ᱛᱚ ᱡᱚᱦᱟᱨ ᱜᱮ ᱥᱟᱱᱟᱢ ᱠᱚ, ᱵᱤᱥᱱᱩ ᱮᱱ ᱥᱚᱨᱚᱥᱚᱛᱤ ᱟᱨᱦᱚᱸ ᱢᱤᱫᱴᱮᱱ ᱱᱟᱣᱟ ᱵᱞᱚᱜ ᱨᱮ ᱟᱯᱮ ᱠᱚ ᱥᱟᱹᱜᱩᱱ ᱫᱟᱨᱟᱢ᱾ ᱟᱨ ᱜᱟᱭᱤᱥ, ᱞᱟᱦᱟ ᱨᱮᱯᱮ ᱧᱮᱞ ᱠᱮᱫᱟ ᱯᱟᱨᱴ 1, ᱟᱨ ᱜᱟᱭᱤᱥ, ᱱᱤᱭᱟᱹ ᱫᱚ ᱠᱟᱱᱟ ᱯᱟᱨᱴ 2᱾ ᱟᱨ ᱞᱟᱦᱟ ᱨᱮᱫᱚ ᱜᱚᱴᱟ ᱢᱟᱱᱮ ᱵᱞᱚᱜ ᱵᱟᱝ ᱦᱩᱭ ᱞᱮᱱ ᱛᱟᱵᱚᱱᱟ, ᱛᱚ ᱚᱱᱟ ᱠᱷᱟᱹᱛᱤᱨ ᱛᱮ ᱱᱤᱭᱟᱹ ᱫᱚ ᱯᱟᱨᱴ 2 ᱛᱮᱭᱟᱨ ᱦᱩᱭᱱᱟ᱾ ᱛᱚ ᱜᱟᱭᱤᱥ, ᱧᱮᱞ ᱫᱟᱲᱮᱭᱟᱞᱤᱧ ᱠᱟᱱᱟ ᱯᱮ, ᱟᱹᱞᱤᱧ ᱫᱚ ᱱᱚᱝᱠᱟ ᱞᱤᱧ ᱛᱤᱸᱜᱩ ᱠᱟᱱᱟ ᱟᱨ ᱯᱩᱨᱟᱹ ᱦᱚᱲ ᱛᱟᱭᱱᱚᱢ ᱨᱮ ᱟᱨ ᱯᱩᱨᱟᱹ ᱜᱮᱧᱡᱟᱢ᱾ ᱟᱨ ᱦᱳᱴᱮᱞ ᱠᱚᱨᱮ ᱦᱚᱸ ᱠᱟᱡᱟᱠ ᱜᱮ, ᱢᱟᱱᱮ ᱫᱚᱠᱟᱱ ᱠᱚᱨᱮ ᱦᱚᱸ ᱠᱟᱡᱟᱠ ᱦᱚᱲ᱾ ᱟᱨ ᱪᱟᱞᱟᱜ ᱠᱟᱱᱟ ᱠᱚ, ᱦᱤᱡᱩᱜ ᱠᱟᱱᱟ ᱠᱚ, ᱟᱹᱞᱤᱧ ᱦᱚᱸᱞᱤᱧ ᱚᱸᱰᱮ ᱜᱮᱞᱤᱧ ᱛᱤᱸᱜᱩ ᱦᱟᱛᱟᱲ ᱠᱟᱱᱟ᱾ ᱧᱮᱞ ᱫᱟᱲᱮᱭᱟᱞᱤᱧ ᱠᱟᱱᱟ ᱯᱮ᱾ ᱟᱨ ᱚᱸᱰᱮ ᱯᱮ ᱧᱮᱞ ᱫᱟᱲᱮᱭᱟᱠᱚ ᱠᱟᱱᱟ, ᱯᱩᱨᱟᱹ ᱢᱟᱱᱮ ᱱᱤᱭᱟᱹ ᱯᱮᱱᱰᱮᱞ ᱞᱮ ᱵᱚᱞᱚᱜ ᱞᱟᱹᱜᱤᱫ᱾ ᱟᱨ ᱱᱤᱭᱟᱹ ᱢᱟᱱᱮ ᱯᱮᱱᱰᱮᱞ ᱠᱟᱜᱼᱟ ᱠᱚ ᱟᱹᱰᱤ ᱢᱚᱡᱽ, ᱟᱹᱰᱤ ᱪᱮᱨᱦᱟ᱾ ᱛᱚ ᱜᱟᱭᱤᱥ, ᱟᱹᱞᱤᱧ ᱦᱚᱸ ᱢᱟᱱᱮ ᱵᱷᱤᱛᱨᱤ ᱞᱤᱧ ᱵᱚᱞᱚᱜ ᱠᱟᱱᱟ, ᱛᱚ ᱠᱚᱱᱴᱤᱱᱤᱭᱩ ᱧᱮᱞ ᱛᱟᱵᱚᱱ ᱯᱮ᱾ ᱟᱨ ᱱᱚᱝᱠᱟ ᱵᱚᱞᱚᱜ ᱠᱟᱱᱟᱞᱤᱧ ᱵᱷᱤᱛᱨᱤ, ᱟᱨ ᱦᱚᱲ ᱯᱮ ᱧᱮᱞ ᱫᱟᱲᱮᱭᱟᱠᱚ ᱠᱟᱱᱟ, ᱯᱩᱨᱟᱹ ᱧᱤᱫᱟᱹ ᱨᱮᱱᱟᱜ ᱥᱩᱴ ᱠᱟᱱᱟ ᱱᱤᱭᱟᱹ ᱫᱚ, ᱧᱤᱫᱟᱹ ᱵᱷᱤᱰᱤᱭᱳ ᱦᱩᱭ ᱠᱟᱱᱟ᱾ ᱛᱚ ᱚᱱᱟ ᱠᱷᱟᱹᱛᱤᱨ ᱛᱮ ᱢᱟᱱᱮ ᱛᱷᱚᱲᱟ ᱜᱟᱱ ᱦᱚᱲ ᱠᱚ ᱧᱮᱞᱚᱜ ᱠᱟᱱᱟ ᱡᱩᱫᱟᱹ ᱨᱚᱠᱚᱢ᱾ ᱛᱚ ᱴᱷᱤᱠ ᱜᱮᱭᱟ, ᱵᱷᱤᱰᱤᱭᱳ ᱵᱟᱝ ᱥᱠᱤᱯ ᱠᱟᱛᱮ ᱧᱮᱞ ᱛᱟᱵᱚᱱ ᱯᱮ᱾ ᱛᱚ ᱯᱷᱟᱭᱱᱟᱞᱤ ᱜᱟᱭᱤᱥ, ᱚᱸᱰᱮ ᱠᱷᱚᱱ ᱞᱮ ᱩᱰᱩᱠ ᱮᱱᱟ ᱟᱨ ᱩᱰᱩᱠ ᱵᱟᱲᱟ ᱠᱟᱛᱮ ᱯᱮ ᱧᱮᱞ ᱫᱟᱲᱮᱭᱟᱞᱮ ᱠᱟᱱᱟ, ᱱᱚᱜᱼᱚ ᱱᱚᱝᱠᱟ ᱞᱟᱦᱟ ᱥᱮᱫ ᱨᱮ ᱟᱨᱦᱚᱸ ᱞᱮ ᱛᱟᱲᱟᱢ ᱟᱠᱟᱫᱟ᱾ ᱟᱨ ᱱᱚᱜᱼᱚ ᱱᱚᱝᱠᱟ ᱦᱳᱴᱮᱞ ᱠᱚ ᱢᱮᱱᱟᱜ ᱜᱮᱭᱟ᱾ ᱟᱨ ᱚᱸᱰᱮ ᱯᱮ ᱢᱟᱯᱮ ᱧᱮᱞ ᱠᱮᱫ ᱜᱮᱭᱟ ᱪᱮᱫᱠᱟ ᱵᱷᱤᱲ ᱟᱨ ᱪᱮᱫᱠᱟ ᱜᱮᱧᱡᱟᱢ᱾ ᱟᱨ ᱠᱳᱱᱳ ᱢᱚᱛᱚᱱ ᱠᱩᱨᱩᱢᱩᱴᱩ ᱞᱮ ᱵᱚᱞᱚ ᱞᱮᱱᱟ ᱟᱨ ᱞᱮ ᱧᱮᱞ ᱠᱮᱫ ᱠᱚᱣᱟ ᱛᱟᱦᱚᱸ ᱵᱚᱸᱜᱟ ᱠᱚ᱾ ᱟᱨ ᱛᱚ ᱜᱟᱭᱤᱥ, ᱴᱷᱤᱠ ᱜᱮᱭᱟ, ᱱᱤᱛᱚᱜ ᱫᱚ ᱞᱟᱦᱟ ᱥᱮᱫ ᱞᱮ ᱛᱟᱲᱟᱢ ᱠᱟᱫᱟ᱾ ᱟᱨ ᱯᱮ ᱧᱮᱞ ᱫᱟᱲᱮᱭᱟᱜ ᱠᱟᱱᱟ, ᱚᱱᱠᱟ ᱢᱮᱞᱟ ᱞᱟᱜᱟᱣ ᱠᱟᱱᱟ᱾ ᱟᱨ ᱦᱚᱲ ᱦᱚᱸᱯᱮ ᱧᱮᱞᱮᱫ ᱠᱚᱜᱮᱭᱟ, ᱟᱹᱰᱤ ᱢᱚᱡᱽ ᱟᱨ ᱟᱹᱰᱤ ᱢᱟᱱᱮ ᱟᱹᱰᱤ ᱟᱸᱴ ᱠᱚ ᱢᱟᱱᱮ ᱠᱚ ᱩᱱᱠᱩ ᱦᱚᱸᱠᱚ ᱦᱮᱡ ᱟᱠᱟᱱᱟ ᱫᱟᱬᱟᱱ᱾ ᱟᱨ ᱟᱞᱮ ᱞᱮᱠᱟᱜᱮ ᱟᱭᱢᱟ ᱟᱭᱢᱟ ᱦᱚᱲ ᱠᱚ ᱦᱮᱡ ᱟᱠᱟᱱᱟ᱾ ᱟᱨ ᱟᱞᱮ ᱦᱚᱸᱞᱮ ᱦᱮᱡ ᱟᱠᱟᱱᱟ᱾ ᱟᱨ ᱧᱮᱞ ᱫᱟᱲᱮ ᱠᱚ ᱠᱟᱱᱟ ᱯᱮ, ᱥᱚᱲᱚᱠ ᱨᱮ ᱯᱩᱨᱟᱹ ᱢᱟᱱᱮ ᱮᱠᱮᱱ ᱦᱚᱲ ᱜᱮᱯᱮ ᱧᱮᱞ ᱧᱟᱢ ᱠᱚᱣᱟ᱾ ᱫᱤᱠᱩ ᱟᱨ ᱡᱟᱹᱥᱛᱤ ᱦᱚᱲ ᱩᱱᱠᱩ ᱜᱮᱠᱚ ᱪᱟᱞᱟᱣ ᱠᱟᱱᱟ᱾ ᱟᱨ ᱟᱞᱮ ᱦᱚᱸᱞᱮ ᱪᱟᱞᱟᱣ ᱠᱟᱱᱟ᱾ ᱟᱨ ᱯᱮ ᱧᱮᱞ ᱫᱟᱲᱮᱭᱟᱜ ᱠᱟᱱᱟ, ᱚᱱᱟ ᱫᱚ ᱢᱟᱱᱮ ᱴᱟᱣᱩᱱ ᱞᱮᱠᱟ ᱠᱟᱱ ᱜᱮᱭᱟ᱾ ᱟᱨ ᱱᱤᱭᱟᱹ ᱫᱚ ᱠᱟᱱᱟ ᱠᱟᱞᱤᱭᱟᱜᱚᱸᱡᱽ, ᱚᱱᱟ ᱢᱟᱯᱮ ᱵᱟᱲᱟᱭ ᱜᱮᱭᱟ, ᱞᱟᱦᱟ ᱵᱞᱚᱜ ᱨᱮᱯᱮ ᱧᱮᱞ ᱠᱮᱫ ᱜᱮᱭᱟ᱾ ᱛᱚ ᱱᱚᱜᱼᱚ ᱱᱚᱝᱠᱟ ᱠᱟᱞᱤᱭᱟᱜᱚᱸᱡᱽ ᱨᱮᱜᱮ ᱞᱮ ᱪᱟᱞᱟᱣ ᱠᱟᱱᱟ᱾ ᱟᱨ ᱦᱚᱸ ᱱᱚᱝᱠᱟ ᱦᱚᱲ᱾ ᱛᱚ ᱯᱷᱟᱭᱱᱟᱞᱤ ᱜᱟᱭᱤᱥ, ᱚᱱᱟᱴᱟᱜ ᱯᱮᱱᱰᱮᱞ ᱞᱮ ᱧᱮᱞ ᱠᱮᱫᱟ᱾ ᱟᱨ ᱛᱚ ᱱᱤᱛᱚᱜ ᱫᱚ ᱟᱨᱦᱚᱸ ᱢᱤᱫᱴᱮᱱ ᱱᱟᱣᱟ ᱯᱮᱱᱰᱮᱞ ᱞᱮ ᱦᱮᱡ ᱟᱠᱟᱱᱟ᱾ ᱟᱨ ᱯᱮ ᱧᱮᱞ ᱫᱟᱲᱮᱭᱟᱠᱚ ᱠᱟᱱᱟ, ᱱᱚᱸᱰᱮ ᱦᱚᱸ ᱚᱱᱠᱟ ᱜᱮ ᱜᱮᱧᱡᱟᱢ ᱦᱚᱲ ᱟᱨ ᱚᱱᱠᱟ ᱜᱮ ᱵᱷᱤᱲ᱾ ᱟᱨ ᱟᱞᱮ ᱦᱚᱸᱞᱮ ᱵᱚᱞᱚ ᱟᱠᱟᱱᱟ, ᱧᱮᱞ ᱫᱟᱲᱮᱭᱟᱞᱮ ᱠᱟᱱᱟ ᱯᱮ᱾ ᱛᱚ ᱱᱤᱭᱟᱹ ᱫᱚ ᱢᱟᱱᱮ ᱥᱳᱞᱟ ᱛᱮᱠᱚ ᱛᱮᱭᱟᱨ ᱠᱟᱜᱼᱟ, ᱟᱹᱰᱤ ᱢᱚᱡᱽ ᱧᱮᱞᱚᱜ ᱠᱟᱱᱟ᱾ ᱟᱨ ᱞᱟᱦᱟ ᱥᱮᱫ ᱦᱚᱸ ᱟᱹᱰᱤ ᱢᱚᱡᱽ ᱧᱮᱞᱚᱜ ᱠᱟᱱᱟ᱾ ᱛᱚ ᱴᱷᱤᱠ ᱜᱮᱭᱟ, ᱱᱤᱭᱟᱹ ᱵᱞᱚᱜ ᱨᱮᱦᱚᱸ ᱢᱟᱱᱮ ᱠᱚᱱᱴᱤᱱᱤᱭᱩ ᱧᱮᱞ ᱛᱟᱵᱚᱱ ᱯᱮ, ᱟᱹᱰᱤ ᱢᱚᱡᱽ ᱤᱧ ᱵᱩᱡᱷᱟᱹᱣᱟ ᱤᱧ ᱦᱚᱸ᱾ ᱛᱚ ᱤᱧ ᱦᱚᱸᱧ ᱵᱚᱞᱚᱜ ᱠᱟᱱᱟ, ᱧᱮᱞ ᱫᱟᱲᱮᱭᱟᱜ ᱠᱟᱱᱟ ᱯᱮ ᱟᱨ ᱪᱮᱫᱠᱟ ᱦᱚᱲ ᱵᱷᱤᱲ᱾ ᱛᱚ ᱴᱷᱤᱠ ᱜᱮᱭᱟ ᱜᱟᱭᱤᱥ, ᱵᱷᱤᱰᱤᱭᱳ ᱵᱟᱝ ᱥᱠᱤᱯ ᱠᱟᱛᱮ ᱧᱮᱞ ᱛᱟᱵᱚᱱ ᱯᱮ ᱞᱟᱦᱟ ᱥᱮᱫ ᱚᱱᱠᱟ ᱜᱮ᱾ ᱛᱚ ᱜᱟᱭᱤᱥ, ᱧᱮᱞᱮᱫ ᱞᱮᱭᱟ ᱯᱮ ᱱᱚᱝᱠᱟ ᱯᱩᱨᱟᱹ ᱜᱮᱧᱡᱟᱢ ᱨᱮ ᱯᱩᱨᱟᱹ ᱠᱩᱨᱩᱢᱩᱴᱩ ᱞᱮ ᱵᱚᱞᱚᱜ ᱠᱟᱱᱟ ᱯᱮᱱᱰᱮᱞ ᱞᱮ, ᱧᱮᱞ ᱫᱟᱲᱮᱭᱟᱞᱮ ᱠᱟᱱᱟ ᱯᱮ᱾ ᱟᱨ ᱪᱮᱫᱠᱟ ᱵᱷᱤᱲ ᱟᱨ ᱪᱮᱫᱠᱟ ᱵᱷᱤᱲ ᱞᱟᱜᱟᱣ ᱠᱟᱱᱟ, ᱧᱮᱞ ᱫᱟᱲᱮᱭᱟᱜ ᱠᱟᱱᱟ ᱯᱮ ᱮᱠᱫᱚᱢ ᱢᱟᱱᱮ ᱯᱩᱨᱟᱹ ᱢᱟᱱᱮ ᱦᱚᱲ ᱥᱟᱴᱟᱥᱟᱹᱴᱤ ᱪᱟᱞᱟᱜ ᱦᱩᱭᱩᱜ ᱠᱟᱱᱟ, ᱯᱩᱨᱟᱹ ᱥᱟᱴᱟᱥᱟᱹᱴᱤ᱾ ᱧᱮᱞ ᱫᱟᱲᱮᱭᱟᱜ ᱠᱟᱱ ᱜᱮᱭᱟ ᱯᱮ ᱪᱮᱫᱠᱟ ᱥᱟᱴᱟᱥᱟᱹᱴᱤ ᱪᱟᱞᱟᱜ ᱦᱩᱭᱩᱜ ᱠᱟᱱᱟ᱾ ᱟᱨ ᱪᱮᱫ ᱤᱧ ᱢᱮᱱᱟ, ᱤᱧ ᱫᱚ ᱟᱨ ᱧᱮᱞᱮᱫ ᱠᱟᱱ ᱜᱮᱭᱟ ᱯᱮ ᱟᱯᱮ ᱦᱚᱸ ᱯᱩᱨᱟᱹ ᱵᱷᱤᱰᱤᱭᱳ ᱨᱮ᱾ ᱴᱷᱤᱠ ᱜᱮᱭᱟ, ᱧᱮᱞ ᱛᱟᱵᱚᱱ ᱯᱮ ᱠᱚᱱᱴᱤᱱᱤᱭᱩ᱾ ᱛᱚ ᱯᱷᱟᱭᱱᱟᱞᱤ ᱚᱸᱰᱮ ᱠᱷᱚᱡ ᱞᱮ ᱩᱰᱩᱠ ᱮᱱᱟ ᱜᱟᱭᱤᱥ, ᱟᱨ ᱩᱰᱩᱠ ᱵᱟᱲᱟ ᱠᱟᱛᱮ ᱦᱚᱸ ᱚᱱᱠᱟ ᱯᱮ ᱧᱮᱞᱮᱫ ᱞᱮᱭᱟ ᱟᱞᱮ ᱱᱤᱛᱚᱜ ᱥᱚᱲᱚᱠ ᱨᱮᱞᱮ ᱛᱟᱲᱟᱢ ᱠᱟᱫᱟ᱾ ᱟᱨ ᱦᱚᱸᱜᱼᱚ ᱱᱚᱝᱠᱟ ᱞᱟᱦᱟ ᱞᱟᱦᱟᱛᱮ ᱢᱮᱱᱟᱜ ᱠᱚᱣᱟ ᱟᱨᱦᱚᱸ ᱟᱞᱮᱨᱮᱱ ᱟᱹᱛᱩ ᱨᱤᱱᱤᱡ ᱜᱮ ᱦᱚᱲ, ᱟᱨ ᱟᱞᱮ ᱫᱚᱞᱮ ᱛᱟᱭᱱᱚᱢ ᱠᱟᱱᱟ, ᱵᱤᱡᱚᱭ ᱛᱟᱞᱮ ᱫᱚ, ᱟᱨ ᱤᱧ ᱟᱨ ᱵᱟᱹᱦᱩ ᱫᱚ ᱛᱟᱭᱱᱚᱢ ᱨᱮ ᱢᱮᱱᱟᱜ ᱞᱮᱭᱟ᱾ ᱟᱨ ᱦᱚᱸᱜᱼᱚ ᱱᱚᱝᱠᱟ ᱨᱳᱰ ᱦᱚᱸᱧ ᱩᱫᱩᱜ ᱯᱮ ᱠᱟᱱᱟ ᱛᱷᱚᱲᱟ ᱜᱟᱱ, ᱪᱮᱫᱠᱟ ᱦᱚᱲ ᱠᱚ ᱫᱟᱬᱟᱱ ᱠᱟᱱᱟ ᱟᱨ ᱪᱮᱫᱠᱟ ᱦᱚᱲ ᱠᱚ ᱩᱰᱩᱠ ᱠᱟᱱᱟ, ᱨᱳᱰ ᱦᱚᱸᱧ ᱧᱮᱞ ᱦᱚᱪᱚᱭᱮᱫ ᱯᱮᱭᱟ᱾ ᱟᱹᱰᱤ ᱢᱚᱡᱽ ᱦᱚᱨ ᱠᱚ ᱯᱮᱨᱮᱡ ᱟᱠᱟᱫᱟ, ᱟᱨ ᱯᱩᱨᱟᱹ ᱢᱟᱱᱮ ᱨᱳᱰ ᱨᱮᱱᱟᱜ ᱞᱟᱭᱴᱤᱝ ᱠᱚᱦᱚᱸ ᱯᱮ ᱧᱮᱞ ᱫᱟᱲᱮᱭᱟᱜᱼᱟ, ᱟᱹᱰᱤ ᱢᱚᱡᱽ ᱠᱚ ᱥᱟᱡᱟᱣ ᱟᱠᱟᱫᱟ, ᱟᱹᱰᱤ ᱢᱚᱡᱽ ᱠᱚ ᱥᱟᱯᱲᱟᱣ ᱟᱠᱟᱫᱟ᱾ ᱟᱨ ᱟᱞᱮ ᱦᱚᱸ ᱚᱱᱠᱟ ᱨᱳᱰ ᱛᱮᱜᱮ ᱞᱮ ᱛᱟᱲᱟᱢ ᱠᱟᱱᱟ᱾ ᱟᱨ ᱞᱟᱦᱟ ᱨᱮᱯᱮ ᱧᱮᱞ ᱫᱟᱲᱮᱭᱟᱜ ᱠᱟᱱᱟ ᱜᱟᱭᱤᱥ, ᱟᱨ ᱢᱤᱫᱴᱮᱡ ᱯᱮᱱᱰᱮᱞ ᱦᱮᱡ ᱥᱮᱴᱮᱨ ᱠᱟᱱ ᱛᱟᱵᱚᱱᱟ, ᱛᱚ ᱚᱱᱟ ᱦᱚᱸᱵᱚᱱ ᱧᱮᱞᱟ᱾ ᱛᱚ ᱵᱷᱤᱰᱤᱭᱳ ᱵᱟᱝ ᱥᱠᱤᱯ ᱠᱟᱛᱮ ᱧᱮᱞ ᱛᱮᱜᱮ ᱛᱟᱦᱮᱱ ᱛᱟᱵᱚᱱ ᱯᱮ᱾ ᱛᱚ ᱯᱷᱟᱭᱱᱟᱞᱤ ᱜᱟᱭᱤᱥ, ᱧᱮᱞ ᱫᱟᱲᱮ ᱠᱟᱱᱟ ᱯᱮ ᱦᱚᱸᱜᱼᱚ ᱱᱚᱝᱠᱟ ᱯᱩᱨᱟᱹ ᱞᱮ ᱢᱟᱱᱮ ᱞᱮ ᱵᱷᱤᱲ ᱞᱮ ᱥᱟᱴᱟᱣ ᱠᱟᱱᱟ᱾ ᱟᱨ ᱦᱚᱲ ᱦᱚᱸᱯᱮ ᱧᱮᱞᱮᱫ ᱞᱮᱭᱟ, ᱟᱭᱢᱟ ᱜᱮ ᱢᱮᱱᱟᱜ ᱞᱮᱭᱟ, ᱟᱨ ᱵᱤᱡᱚᱭ ᱦᱚᱸ ᱛᱟᱭᱱᱚᱢ ᱨᱮ ᱢᱮᱱᱟᱭᱟ᱾ ᱟᱨ ᱦᱚᱸᱜᱼᱚ ᱱᱚᱝᱠᱟ ᱦᱚᱲ ᱯᱮ ᱧᱮᱞᱮᱫ ᱠᱚᱣᱟ, ᱟᱨ ᱯᱩᱨᱟᱹ ᱢᱟᱱᱮ ᱚᱸᱰᱮ ᱞᱮ ᱵᱚᱞᱚᱜ ᱜᱮᱭᱟ ᱯᱮᱱᱰᱮᱞ ᱨᱮ, ᱥᱟᱴᱟ ᱥᱟᱹᱴᱤ ᱠᱟᱛᱮ ᱦᱚᱸᱞᱮ ᱵᱚᱞᱚᱜ ᱜᱮᱭᱟ᱾ ᱟᱨ ᱵᱟᱹᱦᱩ ᱦᱚᱸ ᱤᱧ ᱛᱟᱭᱱᱚᱢ ᱨᱮ ᱢᱟᱱᱮ ᱵᱟᱧᱪᱟᱜ ᱞᱟᱹᱜᱤᱫ, ᱟᱨ ᱵᱤᱡᱚᱭ ᱦᱚᱸ ᱛᱟᱭᱱᱚᱢ ᱨᱮ ᱢᱮᱱᱟᱭᱟ ᱵᱟᱧᱪᱟᱜ ᱞᱟᱹᱜᱤᱫ, ᱟᱨ ᱤᱧ ᱫᱚᱠᱤᱱ ᱴᱷᱮᱞᱟᱣ ᱞᱟᱦᱟ ᱠᱟᱹᱧ ᱠᱟᱱᱟ᱾ ᱟᱨ ᱦᱚᱲ ᱛᱟᱞᱟᱨᱮ ᱤᱧ ᱫᱚ ᱴᱷᱮᱞᱟ ᱴᱷᱮᱞᱤ ᱯᱷᱮᱞᱟ ᱯᱷᱮᱞᱤ, ᱟᱨ ᱩᱱᱠᱤᱱ ᱫᱚ ᱡᱚᱛᱚ ᱛᱟᱭᱱᱚᱢ ᱨᱮ ᱢᱮᱱᱟᱜ ᱠᱤᱱᱟ᱾ ᱟᱨ ᱜᱟᱭᱤᱥ, ᱱᱤᱛᱚᱜ ᱫᱚᱞᱮ ᱵᱚᱞᱚᱜᱼᱟ, ᱧᱮᱞ ᱫᱟᱲᱮ ᱠᱟᱱᱟ ᱯᱮ᱾ ᱟᱨ ᱵᱟᱹᱦᱩ ᱦᱟᱸᱜ ᱛᱟᱦᱮᱱᱟᱭ ᱥᱮ ᱵᱟᱝ? ᱛᱚ ᱯᱷᱟᱭᱱᱟᱞᱤ ᱜᱟᱭᱤᱥ, ᱧᱮᱞ ᱫᱟᱲᱮ ᱠᱟᱱᱟ ᱯᱮ ᱦᱚᱸᱜᱼᱚ ᱱᱚᱝᱠᱟ ᱯᱩᱨᱟᱹ ᱢᱟᱱᱮ ᱯᱨᱚᱪᱩᱨ ᱴᱷᱮᱞᱟ ᱴᱷᱮᱞᱤ ᱯᱷᱮᱞᱟ ᱯᱷᱮᱞᱤ ᱪᱟᱞᱟᱜ ᱠᱟᱱᱟ᱾ ᱟᱨ ᱵᱟᱹᱦᱩ ᱦᱚᱸᱧ ᱟᱫ ᱠᱟᱫᱮᱭᱟ, ᱚᱠᱟ ᱥᱮᱫ ᱨᱮ ᱢᱮᱱᱟᱭᱟ ᱵᱟᱹᱱᱩᱭᱟᱭ᱾ ᱛᱚ ᱤᱧ ᱱᱤᱛᱚᱜ ᱤᱧ ᱵᱚᱞᱚ ᱞᱮᱱ ᱜᱮ ᱞᱟᱦᱟ, ᱟᱨ ᱛᱚ ᱡᱩᱫᱤ ᱟᱨᱦᱚᱸ ᱡᱩᱫᱤ ᱵᱟᱹᱧ ᱧᱟᱢᱮ ᱠᱷᱟᱡ ᱵᱟᱹᱦᱩ, ᱛᱟᱦᱚᱞᱮ ᱫᱚ ᱟᱨᱦᱚᱸ ᱥᱮᱸᱫᱽᱨᱟᱭ ᱩᱰᱩᱠᱚᱜ ᱦᱩᱭᱩᱜ ᱛᱤᱧᱟᱹ᱾ ᱛᱚ ᱜᱟᱭᱤᱥ, ᱦᱚᱸᱜᱼᱚ ᱱᱚᱝᱠᱟ ᱧᱮᱞ ᱫᱟᱲᱮ ᱠᱚ ᱠᱟᱱᱟ ᱯᱮ, ᱦᱚᱲ ᱯᱩᱨᱟᱹ ᱯᱨᱚᱪᱩᱨ ᱵᱷᱤᱲ ᱟᱨ ᱴᱷᱮᱞᱟ ᱴᱷᱮᱞᱤ ᱦᱩᱭᱩᱜ ᱠᱟᱱᱟ᱾ ᱟᱨ ᱚᱸᱰᱮ ᱦᱚᱸ ᱢᱟᱱᱮ ᱯᱟᱹᱣᱴᱷᱤ ᱢᱮᱱᱟᱜᱼᱟ, ᱚᱱᱟ ᱠᱚᱦᱚᱸ ᱢᱟᱱᱮ ᱞᱮᱵᱮᱫ ᱵᱟᱝ ᱛᱤᱭᱳᱜᱚᱜ ᱠᱟᱱᱟ᱾ ᱟᱨ ᱧᱮᱞ ᱫᱟᱲᱮ ᱠᱟᱱᱟ ᱯᱮ ᱦᱚᱲ, ᱦᱟᱹᱱᱤ ᱴᱷᱮᱞᱟ ᱴᱷᱮᱞᱤ ᱱᱩᱭ ᱯᱷᱮᱞᱟ ᱯᱷᱮᱞᱤ᱾ ᱟᱨ ᱜᱟᱭᱤᱥ, ᱱᱚᱝᱠᱟ ᱧᱮᱞᱤᱧ ᱠᱟᱱᱟ ᱯᱮ, ᱱᱤᱛᱚᱜ ᱫᱚ ᱯᱷᱟᱭᱱᱟᱞᱤᱧ ᱫᱮᱡ ᱥᱮᱴᱮᱨ ᱠᱟᱱᱟ᱾ ᱟᱨ ᱧᱮᱞᱤᱧ ᱠᱟᱱᱟ ᱯᱮ ᱡᱮ ᱪᱟᱞᱟᱜ ᱛᱮᱜᱮ ᱢᱤᱱᱟᱹᱧᱟ᱾ ᱟᱨ ᱦᱚᱲ ᱦᱚᱸᱯᱮ ᱧᱮᱞᱮᱫ ᱠᱚᱣᱟ, ᱟᱹᱰᱤ ᱢᱟᱱᱮ ᱠᱚᱥᱟ ᱠᱚᱥᱤ ᱠᱚ ᱴᱷᱮᱞᱟᱜ ᱠᱟᱱᱟ ᱟᱨᱠᱤ, ᱯᱮᱱᱰᱮᱞ ᱠᱚ ᱵᱚᱞᱚᱜ ᱜᱮᱭᱟ ᱟᱨᱠᱤ ᱯᱩᱨᱟᱹ᱾ ᱟᱨ ᱤᱧ ᱦᱚᱸᱯᱮ ᱧᱮᱞᱤᱧ ᱠᱟᱱᱟ, ᱪᱟᱞᱟᱜ ᱛᱮᱜᱮ ᱢᱤᱱᱟᱹᱧᱟ᱾ ᱟᱨ ᱯᱮᱱᱰᱮᱞ ᱦᱚᱸᱧ ᱩᱫᱩᱜ ᱟᱯᱮ ᱠᱟᱱᱟ, ᱛᱟᱦᱚᱸ ᱵᱚᱞᱚ ᱵᱚᱞᱚᱜ ᱛᱮ, ᱛᱟᱦᱚᱸ ᱟᱹᱰᱤ ᱢᱚᱡᱽ ᱠᱚ ᱥᱟᱯᱲᱟᱣ ᱠᱟᱫᱟ, ᱟᱨ ᱟᱹᱰᱤ ᱢᱚᱡᱽ ᱠᱚ ᱥᱟᱯᱲᱟᱣ ᱠᱟᱫᱟ᱾ ᱟᱨ ᱤᱧ ᱦᱚᱸ ᱱᱚᱝᱠᱟ ᱯᱷᱟᱭᱱᱟᱞᱤ ᱢᱟᱱᱮ ᱪᱚᱴ ᱥᱮᱫ ᱫᱚᱧ ᱫᱮᱡ ᱛᱤᱭᱳᱜ ᱠᱟᱫᱟ᱾ ᱛᱚ ᱫᱚ ᱞᱟᱛᱟᱨᱤᱧ ᱯᱷᱮᱰᱚᱜ ᱦᱩᱭᱩᱜ ᱛᱤᱧᱟᱹ᱾ ᱟᱨ ᱦᱚᱲ ᱦᱚᱸ ᱵᱟᱹᱧ ᱧᱟᱢᱮᱫ ᱠᱚᱣᱟ, ᱤᱧ ᱢᱚᱛᱚ ᱜᱤᱧ ᱢᱟᱱᱮᱧ ᱵᱮᱜᱟᱨ ᱠᱟᱱᱟ ᱠᱷᱟᱹᱞᱤ ᱯᱨᱚᱪᱩᱨ ᱛᱮ᱾ ᱟᱨ ᱱᱤᱛᱚᱜ ᱫᱚ ᱯᱮ ᱧᱮᱞᱮᱫ ᱠᱚᱣᱟ, ᱦᱚᱸᱜᱼᱚ ᱱᱚᱝᱠᱟ ᱪᱮᱛᱟᱱ ᱠᱷᱚᱡ ᱠᱮᱢᱮᱨᱟᱭᱮᱫ ᱠᱚᱣᱟᱧ ᱦᱚᱲ, ᱟᱹᱰᱤ ᱢᱚᱡᱽ ᱠᱚ ᱧᱮᱞᱚᱜ ᱠᱟᱱᱟ ᱮᱠᱫᱚᱢ᱾ ᱟᱭᱢᱟ ᱦᱚᱲ ᱠᱚ ᱦᱮᱡ ᱟᱠᱟᱱᱟ, ᱟᱭᱢᱟ ᱯᱮᱨᱮᱡ ᱦᱚᱲ᱾ ᱛᱚ ᱡᱟᱦᱟᱸ ᱞᱮᱠᱟᱛᱤᱧ ᱵᱚᱞᱚ ᱟᱠᱟᱱᱟ, ᱛᱚ ᱯᱷᱟᱭᱱᱟᱞᱤ ᱵᱟᱹᱦᱩ ᱵᱟᱹᱧ ᱧᱟᱢ ᱠᱮᱫᱮᱭᱟ ᱱᱤᱛ ᱨᱮᱦᱚᱸ᱾ ᱛᱚ ᱩᱱᱤᱜᱤᱧ ᱯᱟᱱᱛᱮ ᱠᱟᱭ ᱞᱟᱹᱜᱤᱫ ᱛᱷᱚᱲᱟ ᱜᱟᱱ, ᱚᱠᱟ ᱥᱮᱫ ᱨᱮ ᱢᱮᱱᱟᱭᱟ᱾ ᱛᱚ ᱯᱟᱱᱛᱮ ᱯᱟᱱᱛᱮ ᱛᱮ ᱵᱟᱹᱧ ᱧᱟᱢᱮ ᱠᱟᱱᱟ, ᱟᱫ ᱠᱟᱱᱟᱭ᱾ ᱛᱟᱦᱚᱸ ᱥᱮᱸᱫᱽᱨᱟᱭ ᱛᱮ ᱠᱟᱱ ᱜᱤᱭᱟᱹᱧ ᱜᱟᱭᱤᱥ᱾ ᱛᱚ ᱦᱚᱸᱜᱼᱚ ᱱᱚᱝᱠᱟ ᱯᱮᱱᱰᱮᱞ ᱦᱚᱸᱧ ᱧᱮᱞ ᱦᱚᱪᱚᱭᱮᱫ ᱯᱮᱭᱟ᱾ ᱟᱹᱰᱤ ᱵᱟᱛᱨᱟ, ᱢᱟᱱᱮ ᱦᱟᱱᱟ ᱠᱚ ᱯᱮᱱᱰᱮᱞ ᱠᱷᱚᱡ ᱫᱚ ᱱᱤᱭᱟᱹᱴᱟᱜ ᱯᱮᱱᱰᱮᱞ ᱫᱚ ᱟᱹᱰᱤ ᱢᱚᱡᱽ ᱠᱚ ᱥᱟᱯᱲᱟᱣ ᱠᱟᱫᱟ ᱟᱨ ᱟᱹᱰᱤ ᱜᱮ ᱢᱚᱡᱽ ᱠᱚ ᱥᱟᱯᱲᱟᱣ ᱠᱟᱜᱼᱟ ᱜᱟᱭᱤᱥ᱾ ᱛᱚ ᱦᱚᱸᱜᱼᱚ ᱱᱚᱝᱠᱟ ᱟᱹᱰᱤ ᱢᱚᱡᱽ, ᱢᱟᱱᱮ ᱪᱮᱬᱮ ᱠᱚ ᱵᱮᱱᱟᱣ ᱠᱟᱜ ᱠᱚᱣᱟ ᱟᱨ ᱞᱟᱭᱴᱤᱝ ᱦᱚᱸᱠᱚ ᱮᱢ ᱠᱟᱜᱼᱟ ᱢᱚᱡᱽ ᱜᱮ, ᱜᱨᱤᱱ ᱠᱟᱞᱟᱨ ᱨᱮᱱᱟᱜ ᱟᱨ ᱱᱤᱞ ᱠᱟᱞᱟᱨ ᱨᱮᱱᱟᱜ ᱦᱚᱸᱜᱼᱚ ᱱᱚᱝᱠᱟ᱾ ᱟᱨ ᱦᱚᱲ ᱦᱚᱸᱠᱚ ᱢᱟᱱᱮ ᱯᱩᱨᱟᱹ ᱯᱨᱚᱪᱩᱨ ᱢᱟᱱᱮ ᱥᱮᱞᱯᱷᱤ ᱠᱚ ᱦᱟᱛᱟᱣ ᱮᱫᱟ, ᱵᱞᱚᱜ ᱠᱚ ᱛᱮᱭᱟᱨ ᱮᱫᱟ, ᱵᱷᱤᱰᱤᱭᱳᱭ ᱫᱟᱠᱚ, ᱢᱟᱱᱮ ᱡᱚᱛᱚ ᱨᱚᱠᱚᱢ ᱛᱮ ᱢᱟᱱᱮ ᱵᱷᱤᱰᱤᱭᱳ ᱠᱚ ᱵᱮᱱᱟᱣ ᱮᱫᱟ, ᱥᱚᱨᱴ ᱠᱚ ᱵᱮᱱᱟᱣ ᱮᱫᱟ, ᱡᱚᱛᱚ ᱨᱚᱠᱚᱢ ᱠᱚ ᱵᱮᱱᱟᱣ ᱮᱫᱟ᱾ ᱟᱨ ᱟᱹᱞᱤᱧ ᱦᱚᱸ ᱢᱟᱱᱮ ᱩᱱᱠᱩ ᱧᱮᱞ ᱛᱮᱜᱮ ᱢᱤᱫᱴᱮᱡ ᱢᱟᱱᱮ ᱵᱞᱚᱜ ᱞᱤᱧ ᱛᱮᱭᱟᱨ ᱮᱫᱟ ᱟᱯᱮ ᱠᱚ ᱞᱟᱹᱜᱤᱫ ᱛᱮ᱾ ᱛᱚ ᱴᱷᱤᱠ ᱜᱮᱭᱟ, ᱚᱱᱠᱟ ᱚᱱᱠᱟᱛᱮ ᱢᱟᱱᱮ ᱵᱟᱹᱦᱩ ᱫᱚ ᱵᱟᱹᱧ ᱧᱟᱢ ᱦᱟᱛᱟᱲ ᱠᱮᱫᱮᱭᱟ, ᱚᱠᱟ ᱥᱮᱫ ᱨᱮ ᱢᱮᱱᱟᱭᱟ ᱵᱟᱹᱱᱩᱭᱟ᱾ ᱛᱚ ᱴᱷᱤᱠ ᱜᱮᱭᱟ ᱜᱟᱭᱤᱥ, ᱠᱚᱱᱴᱤᱱᱤᱭᱩ ᱧᱮᱞ ᱛᱟᱵᱚᱱ ᱯᱮ ᱱᱤᱭᱟᱹ ᱵᱞᱚᱜ ᱛᱤᱱᱟᱹᱜ ᱜᱷᱟᱹᱲᱤᱡ ᱞᱤᱧ᱾ ᱛᱚ ᱯᱷᱟᱭᱱᱟᱞᱤ ᱯᱟᱱᱛᱮ ᱯᱟᱱᱛᱮ ᱛᱮ ᱵᱟᱹᱦᱩᱧ ᱧᱟᱢ ᱠᱮᱫᱮᱭᱟ ᱜᱟᱭᱤᱥ, ᱧᱮᱞᱮ ᱠᱟᱱᱟ ᱯᱮ ᱛᱟᱭᱱᱚᱢ ᱨᱮ ᱴᱤᱝᱠᱟᱨ ᱠᱟᱱᱟᱭ᱾ ᱟᱨ ᱱᱤᱛᱚᱜ ᱫᱚ ᱢᱟᱱᱮ ᱩᱰᱩᱠᱚᱜ ᱥᱚᱢᱚᱭ ᱨᱤᱧ ᱧᱟᱢ ᱠᱮᱫᱮᱭᱟ, ᱡᱳᱨ ᱢᱳᱴ ᱛᱮ ᱩᱱᱤ ᱦᱚᱸ ᱯᱮᱞᱟ ᱯᱮᱞᱤ ᱠᱟᱛᱮ ᱵᱚᱞᱚ ᱞᱮᱱᱟ ᱜᱟᱭᱤᱥ᱾ ᱟᱨ ᱪᱮᱫ ᱤᱧ ᱢᱮᱱᱟ, ᱛᱚ ᱪᱟᱦᱚᱸ ᱞᱤᱧ ᱧᱮᱞ ᱠᱮᱫ ᱜᱮᱭᱟ ᱚᱱᱟ ᱯᱮᱱᱰᱮᱞ ᱵᱚᱞᱚ ᱠᱟᱛᱮ, ᱟᱹᱰᱤ ᱢᱚᱡᱽ ᱧᱮᱞᱚᱜ ᱠᱟᱱ ᱛᱟᱦᱮᱱᱟ, ᱟᱹᱰᱤ ᱪᱮᱨᱦᱟ ᱟᱨ ᱟᱹᱰᱤ ᱢᱚᱡᱽ᱾ ᱛᱚ ᱱᱤᱛᱚᱜ ᱫᱚ ᱯᱷᱟᱭᱱᱟᱞᱤ ᱱᱤᱛᱚᱜ ᱫᱚᱞᱤᱧ ᱩᱰᱩᱠ ᱮᱱᱟ ᱟᱨ ᱦᱚᱸ ᱚᱱᱠᱟ ᱨᱳᱰ ᱨᱮᱞᱤᱧ ᱛᱤᱸᱜᱩ ᱟᱠᱟᱱᱟ᱾ ᱛᱚ ᱩᱰᱩᱠ ᱵᱟᱲᱟ ᱠᱟᱛᱮ ᱦᱚᱸᱜᱼᱚ ᱱᱚᱝᱠᱟ ᱜᱟᱭᱤᱥ ᱱᱤᱛᱚᱜ ᱫᱚ ᱨᱳᱰ ᱥᱮᱫ ᱞᱤᱧ ᱦᱮᱡ ᱮᱱᱟ᱾ ᱟᱨ ᱧᱮᱞ ᱠᱮᱫ ᱜᱮᱭᱟ ᱯᱮ ᱪᱮᱫ ᱞᱮᱠᱟ ᱵᱷᱤᱲ ᱟᱨ ᱯᱩᱨᱟᱹ ᱜᱮᱧᱡᱟᱢ ᱪᱟᱞᱟᱣ ᱮᱱᱟ ᱜᱟᱭᱤᱥ᱾ ᱟᱨ ᱪᱮᱫ ᱤᱧ ᱢᱮᱱᱟ, ᱛᱚ ᱟᱯᱮ ᱦᱚᱸᱯᱮ ᱧᱮᱞᱮᱫ ᱠᱟᱱ ᱜᱮᱭᱟ᱾ ᱛᱚ ᱦᱚᱸᱜᱼᱚ ᱱᱚᱝᱠᱟ ᱟᱨᱦᱚᱸ ᱱᱤᱛᱚᱜ ᱫᱚ ᱢᱟᱱᱮ ᱞᱟᱦᱟ ᱥᱮᱫ ᱪᱟᱞᱟᱜ ᱦᱩᱭᱩᱜᱼᱟ᱾ ᱛᱚ ᱦᱚᱨ ᱵᱟᱞᱮ ᱧᱟᱢᱚᱜ ᱠᱟᱱᱟ, ᱛᱚ ᱥᱮᱸᱫᱽᱨᱟᱜ ᱠᱟᱱᱟᱞᱮ, ᱚᱠᱚᱭ ᱚᱠᱟ ᱥᱮᱫ ᱞᱮ ᱪᱟᱞᱟᱣ ᱠᱟᱱᱟ ᱵᱟᱞᱮ ᱪᱟᱞᱟᱣ ᱠᱟᱱᱟ, ᱥᱮᱸᱫᱽᱨᱟ ᱧᱟᱢᱚᱜ ᱠᱟᱱᱟᱞᱮ ᱟᱜᱮ, ᱛᱟᱨᱯᱚᱨᱮ ᱜᱮ ᱱᱟᱦᱟᱜ ᱞᱟᱦᱟ ᱥᱮᱫ ᱫᱚᱞᱮ ᱪᱟᱞᱟᱜᱼᱟ᱾ ᱴᱷᱤᱠ ᱜᱮᱭᱟ, ᱛᱚ ᱠᱚᱱᱴᱤᱱᱤᱭᱩ ᱧᱮᱞ ᱛᱟᱵᱚᱱ ᱯᱮ᱾ ᱛᱚ ᱯᱷᱟᱭᱱᱟᱞᱤ ᱜᱟᱭᱤᱥ, ᱱᱚᱝᱠᱟ ᱫᱟᱬᱟ ᱫᱟᱬᱟ ᱛᱮ ᱟᱨ ᱯᱮᱱᱰᱮᱞ ᱠᱚ ᱧᱮᱞ ᱵᱟᱲᱟ ᱛᱮ ᱟᱨ ᱫᱟᱬᱟ ᱛᱮᱞᱮ ᱞᱟᱸᱜᱟ ᱪᱟᱵᱟᱭᱮᱱᱟ᱾ ᱱᱤᱛᱚᱜ ᱫᱚ ᱥᱴᱮᱥᱚᱱ ᱞᱮ ᱦᱮᱡ ᱮᱱᱟ, ᱧᱮᱞ ᱫᱟᱲᱮᱭᱟᱜ ᱠᱟᱱᱟ ᱯᱮ᱾ ᱛᱚ ᱱᱤᱛᱚᱜ ᱫᱚ ᱚᱲᱟᱜ ᱞᱮ ᱪᱟᱞᱟᱜᱼᱟ, ᱟᱭᱢᱟ ᱜᱮ ᱵᱟᱡᱟᱣ ᱮᱱᱟ, 10ᱴᱟ ᱵᱟᱡᱟᱣ ᱠᱟᱱᱟ᱾ ᱛᱚ ᱦᱚᱸ ᱱᱚᱝᱠᱟ, ᱛᱚ ᱪᱟᱞᱟᱜ ᱞᱟᱦᱟ ᱨᱮᱢᱟ ᱵᱟᱲᱟᱭ ᱜᱮᱭᱟ ᱯᱮ, ᱡᱟᱦᱟᱸ ᱥᱮᱫ ᱜᱮ ᱫᱟᱬᱟᱱ ᱪᱟᱞᱟᱣ ᱞᱮᱱᱠᱷᱟᱱ ᱡᱚᱡᱚᱢ ᱥᱟᱱᱟᱣᱟ ᱦᱟᱱᱟ ᱱᱚᱣᱟ᱾ ᱛᱚ ᱵᱟᱹᱦᱩ ᱫᱚᱭ ᱢᱮᱱᱫᱟ, "ᱪᱮᱫ ᱵᱚᱱ ᱡᱚᱢᱟ?" ᱱᱤᱛᱚᱜ ᱫᱚ ᱢᱳᱢᱳ ᱢᱮᱱᱟᱜᱼᱟ, ᱪᱟᱣᱢᱤᱱ ᱢᱮᱱᱟᱜᱼᱟ, ᱛᱟᱨᱯᱚᱨᱮ ᱢᱩᱜᱽᱞᱟᱭ ᱢᱮᱱᱟᱜᱼᱟ, ᱛᱟᱨᱯᱚᱨᱮ ᱵᱤᱨᱭᱟᱱᱤ ᱠᱚ ᱢᱮᱱᱟᱜᱼᱟ᱾ ᱛᱚ ᱚᱠᱚᱭ ᱚᱠᱟᱴᱟᱜ ᱡᱚᱢ ᱥᱟᱱᱟ ᱯᱮᱭᱟ ᱚᱱᱟ ᱜᱮ ᱡᱚᱢ ᱯᱮ, ᱚᱱᱠᱟᱧ ᱢᱮᱛᱟ ᱠᱚ ᱠᱟᱱᱟ ᱤᱧ ᱫᱚ᱾ ᱛᱚ ᱦᱚᱸᱜᱼᱚ ᱱᱚᱝᱠᱟ ᱱᱤᱛᱚᱜ ᱫᱚ ᱢᱟᱱᱮ ᱡᱚᱡᱚᱢ ᱞᱮ ᱪᱟᱞᱟᱜ ᱠᱟᱱᱟ ᱵᱟᱨᱦᱮ ᱥᱮᱫ, ᱥᱴᱮᱥᱚᱱ ᱠᱷᱚᱱ ᱵᱟᱨᱦᱮ ᱞᱮ ᱪᱟᱞᱟᱜᱼᱟ᱾ ᱛᱚ ᱚᱱᱛᱮ ᱨᱮᱜᱮ ᱡᱚᱢᱟᱜ ᱫᱚ ᱱᱟᱦᱟᱜ ᱧᱟᱢᱚᱜ ᱛᱟᱵᱚᱱᱟ᱾ ᱟᱨ ᱚᱱᱛᱮ ᱨᱮᱜᱮ ᱢᱟᱱᱮ ᱞᱮ ᱪᱮᱫ ᱞᱮ ᱧᱟᱢᱟ ᱚᱱᱟ ᱜᱮᱞᱮ ᱡᱚᱢᱟ, ᱚᱠᱟᱴᱟᱜ ᱚᱠᱚᱭᱟᱜ ᱯᱚᱪᱷᱚᱱᱫᱚ ᱚᱱᱟᱴᱟᱜ ᱜᱮᱞᱮ ᱡᱚᱢᱟ᱾ ᱛᱚ ᱴᱷᱤᱠ ᱜᱮᱭᱟ, ᱦᱚᱸᱜᱼᱚ ᱱᱚᱝᱠᱟ ᱟᱞᱮ ᱫᱚᱞᱮ ᱪᱟᱞᱟᱣᱱᱟ ᱵᱟᱨᱦᱮ ᱛᱮ᱾ ᱛᱚ ᱯᱷᱟᱭᱱᱟᱞᱤ ᱟᱹᱞᱤᱧ ᱫᱚ ᱱᱤᱛᱚᱜ ᱞᱤᱧ ᱫᱩᱲᱩᱵ ᱠᱟᱱᱟ ᱱᱚᱸᱰᱮ, ᱧᱮᱞ ᱫᱟᱲᱮᱭᱟᱞᱤᱧ ᱠᱟᱱᱟ ᱯᱮ ᱦᱳᱴᱮᱞ ᱨᱮ᱾ ᱟᱨ ᱵᱟᱹᱦᱩ ᱫᱚᱭ ᱢᱮᱱᱫᱟ ᱡᱮ ᱵᱤᱨᱭᱟᱱᱤ ᱡᱚᱢᱟ, ᱟᱨ ᱩᱱᱠᱩ ᱠᱚᱫᱚ ᱵᱟᱠᱚ ᱡᱚᱢᱟ, ᱚᱱᱟ ᱛᱮᱠᱚ ᱪᱟᱞᱟᱣ ᱪᱟᱵᱟᱭᱮᱱᱟ ᱦᱟᱱᱛᱮ ᱮᱴᱟᱜ ᱥᱮᱫ, ᱢᱟᱱᱮ ᱚᱠᱚᱭ ᱚᱠᱟᱴᱟᱜ ᱯᱚᱪᱷᱚᱱᱫᱚ ᱡᱚᱢᱟᱜ ᱚᱱᱟ ᱠᱚ ᱡᱚᱢᱟ᱾ ᱯᱷᱟᱭᱱᱟᱞᱤ ᱯᱮ ᱧᱮᱞ ᱫᱟᱲᱮᱭᱟᱞᱤᱧ ᱠᱟᱱᱟ, ᱟᱹᱞᱤᱧ ᱱᱤᱛᱚᱜ ᱵᱤᱨᱭᱟᱱᱤ ᱠᱚ ᱟᱹᱜᱩ ᱟᱠᱟᱫ ᱞᱤᱧᱟ ᱱᱚᱝᱠᱟ᱾ ᱟᱨ ᱵᱟᱹᱦᱩ ᱫᱚᱧ ᱢᱮᱛᱟᱭ ᱠᱟᱱᱟ, "ᱢᱟ ᱛᱟᱦᱚᱞᱮ ᱟᱨᱟᱢᱵᱚᱭ ᱛᱟᱞᱟᱝ ᱢᱮ᱾" ᱛᱚ ᱩᱱᱤ ᱫᱚ ᱟᱨᱟᱢᱵᱚ ᱠᱮᱫᱟᱭ, ᱟᱨ ᱢᱤᱫᱴᱮᱡ ᱠᱟᱛᱮ ᱵᱤᱞᱤ ᱟᱨ ᱢᱤᱫᱴᱮᱡ ᱠᱟᱛᱮ ᱡᱤᱞ ᱠᱩᱴᱤ ᱟᱨ ᱵᱤᱨᱭᱟᱱᱤ ᱦᱚᱸ ᱢᱮᱱᱟᱜᱼᱟ ᱥᱟᱶᱛᱮ᱾ ᱛᱚ ᱦᱚᱸᱜᱼᱚ ᱱᱚᱝᱠᱟ ᱟᱹᱞᱤᱧ ᱫᱚ ᱢᱟᱱᱮ ᱛᱚ ᱞᱤᱧ ᱫᱷᱩᱨᱟᱹᱣᱱᱟ ᱡᱚᱡᱚᱢ᱾ ᱛᱚ ᱜᱟᱭᱤᱥ, ᱟᱯᱮ ᱦᱚᱸ ᱩᱞᱤ ᱫᱟᱜ ᱟᱞᱚᱯᱮ ᱡᱚᱨᱚᱭ ᱛᱟᱵᱚᱱᱟ᱾ ᱛᱚ ᱡᱚᱢ ᱵᱟᱲᱟ ᱠᱟᱛᱮ ᱦᱚᱸᱜᱼᱚ ᱱᱚᱝᱠᱟ ᱟᱞᱮ ᱱᱤᱛᱚᱜ ᱥᱴᱮᱥᱚᱱ ᱞᱮ ᱦᱮᱡ ᱮᱱᱟ, ᱛᱚ ᱚᱲᱟᱜ ᱞᱮ ᱪᱟᱞᱟᱜᱼᱟ᱾ ᱛᱚ ᱟᱨ ᱦᱚᱲ ᱢᱟᱯᱮ ᱧᱮᱞᱮᱫ ᱠᱚᱜᱮᱭᱟ, ᱯᱩᱨᱟᱹ ᱵᱷᱤᱲ ᱟᱨ ᱯᱩᱨᱟᱹ ᱜᱮᱧᱡᱟᱢ, ᱟᱨ ᱪᱮᱫᱠᱟ ᱧᱮᱞ ᱫᱟᱲᱮ ᱠᱚ ᱠᱟᱱᱟ ᱯᱮ ᱫᱮᱡᱚᱜ ᱞᱟᱹᱜᱤᱫ ᱪᱮᱫᱠᱟ ᱦᱚᱲ᱾ ᱛᱚ ᱴᱷᱤᱠ ᱜᱮᱭᱟ, ᱠᱚᱱᱴᱤᱱᱤᱭᱩ ᱧᱮᱞ ᱛᱟᱵᱚᱱ ᱯᱮ᱾ ᱟᱞᱮ ᱱᱤᱛᱚᱜ ᱫᱮᱡ ᱫᱟᱲᱮᱭᱟᱜᱼᱟ ᱞᱮ ᱥᱮ ᱵᱟᱞᱮ ᱫᱮᱡ ᱫᱟᱲᱮᱭᱟᱜᱼᱟ ᱜᱟᱹᱰᱤ ᱨᱮ, ᱱᱚᱝᱠᱟ ᱵᱷᱤᱲ ᱨᱮ ᱫᱮᱡ ᱫᱟᱲᱮᱭᱟᱜᱼᱟ ᱞᱮ ᱥᱮ ᱵᱟᱝ᱾ ᱛᱚ ᱯᱷᱟᱭᱱᱟᱞᱤ ᱜᱟᱭᱤᱥ, ᱱᱚᱜᱼᱚ ᱱᱚᱝᱠᱟ ᱧᱮᱞ ᱫᱟᱲᱮᱭᱟᱞᱮ ᱠᱟᱱᱟ ᱯᱮ, ᱟᱞᱮ ᱫᱚ ᱱᱤᱛᱚᱜ ᱴᱨᱮᱱ ᱞᱮ ᱫᱮᱡ ᱠᱟᱱᱟ᱾ ᱟᱨ ᱠᱳᱱᱳ ᱢᱚᱛᱚᱱ ᱛᱮ ᱯᱮᱞᱟᱯᱮᱞᱤ ᱦᱩᱨᱟᱦᱩᱨᱤ ᱠᱟᱛᱮ ᱞᱮ ᱫᱮᱡ ᱠᱟᱱᱟ ᱜᱟᱭᱤᱥ᱾ ᱟᱨ ᱵᱟᱹᱦᱩ ᱯᱮ ᱧᱮᱞᱮ ᱠᱟᱱᱟ, ᱦᱟᱹᱱᱤ ᱦᱟᱸᱰᱮ ᱠᱚᱭᱚᱜ ᱫᱟᱭ ᱵᱟᱨ ᱵᱟᱨ ᱤᱧ ᱥᱮᱫ ᱜᱮ, ᱤᱧ ᱫᱮᱡ ᱠᱟᱹᱱᱟᱹᱧ ᱥᱮ ᱵᱟᱝ, ᱟᱨ ᱤᱧ ᱫᱚ ᱩᱠᱩ ᱩᱠᱩ ᱛᱮᱧ ᱵᱷᱤᱰᱤᱭᱳᱭᱮᱫᱟ ᱜᱟᱹᱰᱤ ᱨᱮ ᱫᱮᱡ ᱠᱟᱛᱮ ᱦᱚᱸ᱾ ᱟᱨ ᱦᱚᱲ ᱯᱮ ᱧᱮᱞᱮᱫ ᱠᱚᱣᱟ, ᱯᱩᱨᱟᱹ ᱢᱟᱱᱮ ᱠᱚ ᱨᱤᱰᱟᱹᱫ ᱪᱤᱨᱤᱫ ᱠᱚ ᱫᱮᱡ ᱯᱮᱨᱮᱡ ᱠᱟᱱᱟ᱾ ᱟᱨ ᱠᱳᱱᱳ ᱢᱚᱛᱚᱱ ᱤᱧ ᱫᱚ ᱜᱮᱴ ᱥᱮᱫ ᱨᱮ ᱢᱮᱱᱟᱹᱧᱟ, ᱤᱧ ᱫᱚ ᱵᱟᱯᱮ ᱧᱮᱞ ᱧᱟᱢ ᱫᱟᱲᱮᱭᱟᱹᱧᱟ, ᱪᱮᱫᱟᱜ ᱪᱮ ᱤᱧ ᱫᱚ ᱜᱮᱴ ᱨᱮᱧ ᱛᱤᱸᱜᱩ ᱟᱠᱟᱱᱟ᱾ ᱟᱨᱤᱧ ᱥᱟᱵ ᱠᱟᱱᱟ ᱢᱤᱫ ᱛᱤ ᱛᱮ, ᱟᱨ ᱢᱤᱫ ᱛᱤ ᱛᱮᱫᱚᱧ ᱵᱷᱤᱰᱤᱭᱳᱭᱮᱫᱟ᱾ ᱟᱨ ᱨᱮᱞ ᱫᱚᱠᱚ ᱟᱲᱟᱜ ᱜᱤᱰᱤ ᱠᱟᱫᱟ, ᱮᱠᱫᱚᱢ ᱪᱟᱞᱟᱜ ᱠᱟᱱ ᱛᱟᱞᱮᱭᱟ᱾ ᱟᱨ ᱟᱞᱮ ᱫᱚ ᱢᱟᱱᱮ ᱯᱩᱨᱟᱹ ᱞᱮ ᱛᱤᱸᱜᱩ ᱪᱟᱵᱟᱣ ᱠᱟᱱᱟ ᱡᱚᱛᱚ ᱦᱚᱲ, ᱟᱨ ᱡᱟᱭᱜᱟ ᱜᱮ ᱵᱟᱹᱱᱩᱜᱼᱟ᱾ ᱥᱤᱴ ᱫᱚᱯᱮ ᱧᱮᱞ ᱮᱫᱟ ᱡᱚᱛᱚ ᱵᱩᱠᱤᱝ ᱜᱮᱭᱟ, ᱯᱮᱨᱮᱡ ᱜᱮᱭᱟ ᱠᱚ ᱦᱚᱲ᱾ ᱟᱨ ᱟᱞᱮ ᱦᱚᱸ ᱢᱟᱱᱮ ᱠᱳᱱᱳ ᱢᱚᱛᱚᱱ ᱞᱮ ᱫᱮᱡ ᱠᱟᱱᱟ, ᱛᱟᱦᱚᱸ ᱚᱲᱟᱜ ᱞᱮ ᱦᱤᱡᱩᱜ ᱜᱮᱭᱟ ᱢᱮᱱᱛᱮ ᱞᱮ ᱢᱟᱱᱮ ᱞᱮ ᱜᱚᱴᱟᱣ ᱠᱟᱫᱟ᱾ ᱪᱮᱫᱟᱜ ᱪᱚ ᱴᱨᱮᱱ ᱫᱚ ᱟᱲᱟᱜ ᱞᱮᱠᱷᱟᱡ ᱟᱨ ᱯᱚᱨᱮ ᱜᱟᱯᱟ ᱥᱮᱛᱟᱜ ᱞᱮ ᱧᱟᱢᱟ, ᱤᱱᱟᱹᱛᱮ ᱟᱨ ᱧᱤᱫᱟᱹ ᱜᱮᱞᱮ ᱪᱟᱞᱟᱜ ᱠᱟᱱᱟ ᱚᱲᱟᱜ᱾ ᱟᱨ ᱱᱚᱝᱠᱟ 11ᱴᱟ ᱵᱟᱡᱟᱣ ᱠᱟᱱᱟ, 11ᱴᱟ ᱴᱨᱮᱱ ᱛᱮᱞᱮ ᱪᱟᱞᱟᱜ ᱠᱟᱱᱟ᱾ ᱟᱨ ᱦᱚᱲ ᱯᱮ ᱧᱮᱞᱮᱫ ᱠᱚᱜᱮᱭᱟ ᱟᱹᱰᱤ ᱟᱸᱴ ᱜᱮ, ᱟᱭᱢᱟ ᱰᱷᱮᱨ ᱠᱚ ᱫᱮᱡ ᱟᱠᱟᱱᱟ᱾ ᱟᱨ ᱟᱞᱮ ᱦᱚᱸᱞᱮ ᱫᱮᱡ ᱟᱠᱟᱱᱟ ᱤᱱᱟᱹ ᱨᱮᱜᱮ᱾ ᱟᱨ ᱯᱩᱨᱟᱹ ᱠᱚ ᱡᱚᱛᱚ ᱦᱚᱲ ᱠᱚ ᱠᱚᱭᱚᱜ ᱵᱟᱲᱟᱭᱮᱫᱟ ᱡᱮ ᱪᱮᱫ ᱦᱩᱭᱱᱟ ᱛᱮᱦᱮᱧ ᱫᱟᱬᱟᱱ ᱩᱰᱩᱠ ᱠᱟᱛᱮ, ᱪᱮᱫ ᱚᱵᱚᱥᱛᱟ ᱦᱩᱭ ᱠᱟᱱᱟ ᱡᱚᱛᱚ ᱦᱚᱲᱟᱜ᱾ ᱛᱚ ᱵᱟᱲᱟᱭ ᱜᱮᱭᱟ ᱯᱮ ᱯᱩᱡᱟᱹ ᱫᱤᱱ ᱨᱮᱢᱟ ᱱᱚᱝᱠᱟ ᱵᱷᱤᱲᱚᱜ ᱜᱮᱭᱟ, ᱟᱞᱮ ᱦᱚᱸ ᱚᱱᱠᱟ ᱫᱤᱱ ᱨᱮᱜᱮ ᱫᱟᱬᱟᱱ ᱞᱮ ᱛᱩᱫ ᱠᱟᱱᱟ᱾ ᱛᱚ ᱴᱷᱤᱠ ᱜᱮᱭᱟ, ᱱᱚᱜᱼᱚ ᱱᱚᱝᱠᱟ ᱯᱮ ᱧᱮᱞᱮᱫ ᱞᱮᱭᱟ, ᱛᱟᱦᱚᱞᱮ ᱟᱞᱮ ᱫᱚ ᱚᱲᱟᱜ ᱞᱮ ᱪᱟᱞᱟᱜ ᱠᱟᱱᱟ᱾ ᱟᱨ ᱯᱷᱟᱭᱱᱟᱞᱤ ᱜᱟᱭᱤᱥ, ᱱᱤᱛᱚᱜ ᱫᱚ ᱚᱲᱟᱜ ᱞᱮ ᱪᱟᱞᱟᱜ ᱠᱟᱱᱟ᱾ ᱟᱨ ᱱᱚᱝᱠᱟ ᱴᱤᱝᱜᱟᱹ ᱴᱤᱝᱜᱟᱹ ᱛᱮᱞᱮ ᱦᱮᱡ ᱮᱱᱟ᱾ ᱟᱨ ᱰᱟᱹᱞᱤᱢ ᱜᱟᱲ ᱨᱮᱠᱚ ᱯᱷᱮᱰ ᱪᱟᱵᱟᱭᱮᱱᱟ ᱡᱚᱛᱚ ᱦᱚᱲ᱾ ᱟᱨ ᱵᱟᱹᱦᱩ ᱫᱚ ᱦᱚᱸᱜᱼᱚᱭ ᱱᱤᱛᱚᱜ ᱫᱩᱲᱩᱵ ᱠᱟᱱᱟᱭ᱾ ᱟᱨᱟᱢ ᱥᱮ ᱱᱤᱛᱚᱜ ᱩᱛᱟᱹᱨ ᱞᱤᱧ ᱫᱩᱲᱩᱵ ᱞᱟᱜᱟᱭᱮᱱᱟ, ᱴᱤᱝᱠᱟᱹᱨ ᱠᱟᱛᱮ ᱞᱮ ᱦᱮᱡ ᱠᱟᱱᱟ ᱩᱱᱟᱹᱜ ᱥᱟᱺᱜᱤᱧ ᱠᱷᱚᱱ᱾ ᱟᱨ ᱵᱤᱡᱚᱭ ᱦᱟᱱᱟ ᱨᱮ ᱦᱚᱸᱜᱼᱚᱭ ᱧᱮᱞᱮ ᱠᱟᱱᱟ ᱯᱮ, ᱩᱱᱤ ᱦᱚᱸ ᱞᱟᱸᱜᱟ ᱪᱟᱵᱟᱣ ᱠᱟᱱᱟᱭ ᱫᱩᱫᱽᱨᱩᱢ ᱛᱮ᱾ ᱛᱚ ᱴᱷᱤᱠ ᱜᱮᱭᱟ, ᱪᱟᱞᱟᱣ ᱞᱮᱱ ᱜᱮᱞᱮ ᱟᱨ ᱯᱷᱮᱰ ᱞᱮᱱ ᱜᱮᱞᱮ ᱨᱟᱫᱷᱤᱠᱟᱯᱩᱨ ᱥᱴᱮᱥᱚᱱ ᱨᱮ᱾ ᱛᱚ ᱜᱟᱭᱤᱥ, ᱯᱷᱟᱭᱱᱟᱞᱤ ᱛᱤᱭᱟᱹᱜ ᱠᱮᱫᱟᱞᱮ᱾ ᱟᱨ ᱚᱱᱠᱟ ᱞᱮ ᱫᱩᱲᱩᱵ ᱵᱟᱲᱟ ᱟᱠᱟᱱᱟ ᱠᱷᱟᱹᱞᱤ ᱠᱷᱟᱹᱞᱤ ᱡᱚᱛᱚ ᱦᱚᱲ᱾ ᱵᱮᱨᱮᱫᱚᱜ ᱢᱮ᱾ ᱚᱱᱠᱟ ᱞᱮ ᱫᱩᱲᱩᱵ ᱵᱟᱲᱟ ᱟᱠᱟᱱᱟ ᱟᱨ ᱵᱟᱠᱚ ᱵᱮᱨᱮᱫᱚᱜ ᱢᱮᱱᱫᱟ ᱚᱠᱚᱭ ᱦᱚᱸ᱾ ᱟᱹᱜᱩᱭ ᱢᱮ, ᱛᱚ ᱵᱚᱛᱚᱞ ᱞᱟᱝ ᱤᱫᱤ ᱪᱟᱵᱟᱭᱟ᱾ ᱛᱚ ᱱᱚᱝᱠᱟ ᱢᱤᱫᱴᱮᱡ ᱠᱟᱛᱮ ᱵᱚᱛᱚᱞ ᱞᱤᱧ ᱥᱟᱵ ᱠᱟᱫᱟ, ᱫᱟᱜ ᱧᱩ ᱵᱟᱲᱟᱭ ᱦᱩᱭᱩᱜᱼᱟ ᱱᱤᱭᱟᱹ ᱛᱮᱫᱚ᱾ ᱛᱚ ᱱᱤᱭᱟᱹ ᱫᱚ ᱵᱟᱝ ᱜᱤᱰᱤᱜ ᱠᱟᱱᱟ᱾ ᱛᱚ ᱱᱤᱛᱚᱜ ᱞᱮ ᱯᱷᱮᱰᱚᱜ ᱠᱟᱱᱟ ᱜᱟᱹᱰᱤ ᱠᱷᱚᱡ᱾ ᱛᱚ ᱜᱟᱭᱤᱥ, ᱴᱷᱤᱠ ᱜᱮᱭᱟ, ᱯᱷᱮᱰ ᱞᱮᱱ ᱜᱮᱵᱚᱱ ᱜᱟᱹᱰᱤ ᱠᱷᱚᱡ ᱟᱜᱮ᱾ ᱯᱷᱟᱭᱱᱟᱞᱤ ᱜᱟᱭᱤᱥ, ᱛᱚ ᱚᱲᱟᱜ ᱞᱮ ᱪᱟᱞᱟᱜ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱸᱰᱮ ᱜᱮᱵᱚᱱ ᱪᱟᱵᱟᱭᱟ᱾ ᱵᱟᱭ ᱵᱟᱭ᱾ ᱟᱨ ᱪᱮᱫ ᱯᱮ ᱢᱮᱱᱟ, ᱟᱹᱰᱤ ᱜᱮᱞᱮ ᱧᱤᱫᱟᱹᱭᱮᱱᱟ᱾ ᱛᱚ 11ᱴᱟ ᱵᱟᱡᱟᱣ ᱦᱤᱡᱩᱜ ᱠᱟᱱᱟ ᱦᱟᱸᱜ᱾ ᱛᱚ ᱴᱷᱤᱠ ᱜᱮᱭᱟ, ᱵᱟᱭ ᱵᱟᱭ᱾ ᱛᱮᱦᱮᱧᱟᱜ ᱵᱞᱚᱜ ᱫᱚ ᱱᱚᱸᱰᱮ ᱠᱷᱚᱡ ᱜᱮ᱾ ᱵᱟᱭ ᱵᱟᱭ, ᱛᱮᱦᱮᱧᱟᱜ ᱵᱞᱚᱜ ᱫᱚ ᱱᱚᱸᱰᱮ ᱜᱮ᱾